ᱥᱟᱱᱟᱢ ᱠᱚ ᱡᱚᱦᱟᱨ ᱜᱮ᱾ ᱡᱚᱦᱟᱨ, ᱡᱚᱦᱟᱨ᱾ ᱤᱧ ᱨᱟᱠᱮᱥ ᱦᱟᱸᱥᱫᱟ ᱟᱨ ᱤᱧ ᱥᱟᱶᱛᱮ ᱢᱮᱱᱟᱭᱟ ᱟᱵᱚᱨᱮᱱ ᱫᱟᱫᱟ ᱠᱟᱹᱱᱦᱟᱹᱭᱟ ᱦᱟᱸᱥᱫᱟ᱾ ᱟᱨ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱟᱹᱞᱤᱧ ᱦᱤᱡᱩᱜ ᱨᱮᱱᱟᱜ ᱠᱟᱨᱚᱱ ᱫᱚ ᱱᱚᱣᱟ ᱠᱟᱱᱟ, ᱵᱟᱨ ᱯᱮ ᱫᱤᱱ ᱠᱷᱚᱱᱟᱜ ᱯᱮ ᱧᱮᱞᱮᱫᱼᱟ ᱢᱤᱫᱴᱟᱝ ᱤᱭᱩᱴᱩᱵᱽ ᱨᱮ, ᱡᱟᱦᱟᱸ ᱫᱚ ᱟᱹᱰᱤ ᱥᱚᱠᱛᱚ ᱵᱷᱟᱭᱨᱟᱞᱚᱜ ᱠᱟᱱᱟ᱾ ᱚᱱᱟ ᱫᱚ ᱦᱩᱭᱩᱜ ᱠᱟᱱᱟ ᱨᱟᱠᱮᱥ ᱦᱟᱸᱥᱫᱟ ᱛᱟᱹᱠᱤᱱ ᱠᱤᱱ ᱵᱚᱸᱜᱟ ᱛᱟᱞᱟ ᱟᱠᱟᱱᱟ ᱢᱮᱱᱛᱮ᱾ ᱟᱫᱚ ᱱᱚᱣᱟ ᱠᱚᱫᱚ ᱥᱟᱹᱨᱤ ᱮᱲᱮ ᱠᱟᱛᱷᱟ ᱠᱟᱱᱟ ᱡᱚᱛᱚᱣᱟᱜ ᱜᱮ᱾ ᱟᱨ ᱱᱚᱣᱟ ᱫᱚ ᱢᱤᱫᱴᱟᱝ ᱢᱤᱣᱡᱤᱠ ᱵᱷᱤᱰᱤᱭᱳ ᱞᱮ ᱥᱩᱴᱤᱝ ᱮᱫ ᱛᱟᱦᱮᱸᱫ, ᱚᱱᱟᱨᱮ ᱟᱹᱞᱤᱧ ᱜᱮᱞᱤᱧ ᱛᱟᱦᱮᱸ ᱠᱟᱱᱟ ᱰᱟᱭᱨᱮᱠᱥᱚᱱ ᱞᱟᱹᱜᱤᱫ ᱛᱮ᱾ ᱟᱫᱚ ᱥᱟᱶ ᱥᱟᱶᱛᱮ ᱢᱮᱱᱟᱭᱟ ᱨᱟᱠᱮᱥ ᱦᱟᱸᱥᱫᱟ ᱛᱟᱹᱠᱤᱱ, ᱩᱱᱤ ᱥᱟᱞᱟᱜ ᱜᱮ ᱢᱤᱫ ᱵᱟᱨ ᱠᱟᱛᱷᱟ ᱨᱚᱯᱚᱲ ᱧᱚᱜᱚᱜ ᱯᱮ᱾ ᱞᱮᱠᱤᱱ ᱱᱟᱭ ᱵᱟᱲᱟ ᱱᱟᱯᱟᱭ ᱵᱟᱲᱟ ᱜᱮ ᱢᱮᱱᱟᱭᱟ, ᱢᱮᱲᱦᱮᱫ ᱡᱟᱸᱜᱟ ᱜᱮ ᱢᱮᱱᱟᱭᱟ᱾ ᱡᱚᱦᱟᱨ ᱜᱮ᱾ ᱥᱟᱹᱨᱤ ᱜᱮ ᱵᱟᱨ ᱯᱮ ᱫᱤᱱ ᱠᱷᱚᱡ ᱢᱤᱫᱴᱟᱝ ᱵᱷᱤᱰᱤᱭᱳ ᱟᱹᱰᱤ ᱠᱟᱡᱟᱠ ᱜᱮ ᱵᱷᱟᱭᱨᱟᱞᱚᱜ ᱠᱟᱱᱟ, ᱡᱮ ᱠᱤ ᱤᱧᱤᱧ ᱵᱚᱸᱜᱟ ᱛᱟᱞᱟᱭᱮᱱᱟ ᱢᱮᱱᱛᱮ᱾ ᱡᱚ ᱠᱤ ᱱᱚᱣᱟ ᱠᱟᱛᱷᱟ ᱫᱚ ᱮᱠᱮᱱ ᱟᱹᱣᱲᱤ ᱜᱮᱭᱟ᱾ ᱥᱟᱹᱨᱤ ᱠᱟᱛᱷᱟ ᱫᱚ ᱱᱚᱣᱟ ᱠᱟᱱᱟ ᱠᱤ ᱚᱱᱟ ᱫᱚ ᱢᱤᱫᱴᱟᱝ ᱥᱩᱴᱤᱝ ᱨᱮᱭᱟᱜ ᱯᱷᱩᱴᱮᱡᱽ ᱛᱟᱦᱮᱸ ᱠᱟᱱᱟ᱾ ᱛᱚ ᱟᱞᱮ ᱜᱟᱛᱮ ᱛᱟᱞᱟ ᱨᱮᱜᱮ ᱚᱠᱚᱭᱴᱟᱜ ᱪᱚ ᱚᱱᱟ ᱥᱴᱮᱴᱟᱥ ᱨᱮᱭ ᱰᱟᱞᱟᱣ ᱞᱮᱜᱼᱟ, ᱛᱚ ᱚᱱᱟ ᱠᱷᱚᱡ ᱜᱮ ᱵᱷᱤᱰᱤᱭᱳ ᱯᱩᱨᱟᱹ ᱵᱷᱟᱭᱨᱟᱞ ᱮᱱᱟ᱾ ᱟᱨ ᱡᱮ ᱠᱤ ᱱᱚᱣᱟ ᱡᱮ ᱮᱠᱥᱤᱰᱮᱱᱴ ᱨᱮᱭᱟᱜ ᱠᱟᱛᱷᱟ, ᱱᱚᱣᱟ ᱠᱚᱫᱚ ᱮᱠᱮᱱ ᱮᱲᱮ ᱠᱟᱛᱷᱟ ᱠᱟᱱᱟ᱾ ᱟᱨ ᱟᱯᱮ ᱥᱟᱱᱟᱢ ᱵᱚᱭᱦᱟ ᱠᱚᱴᱷᱮᱱ ᱤᱧᱟᱹᱜ ᱟᱨᱫᱟᱥ ᱠᱤ ᱟᱯᱮ ᱡᱮ ᱤᱧᱟᱹᱜ ᱯᱷᱳᱴᱳ ᱨᱮ ᱢᱟᱞᱟ ᱦᱚᱨᱚᱜ ᱠᱟᱛᱮ, ᱨᱤᱯ ᱚᱞ ᱠᱟᱛᱮ ᱡᱮ ᱱᱚᱝᱠᱟᱱᱟᱜ ᱛᱷᱟᱢᱵᱱᱮᱞ ᱯᱮ ᱵᱮᱱᱟᱣ ᱛᱟᱵᱚᱱᱟ, ᱚᱱᱠᱟᱱᱟᱜ ᱛᱷᱟᱢᱵᱱᱮᱞ ᱫᱚ ᱟᱞᱚᱯᱮ ᱵᱮᱱᱟᱣ ᱛᱟᱵᱚᱱᱟ᱾ ᱪᱮᱫᱟᱜ ᱥᱮ ᱚᱲᱟᱜ ᱨᱮᱱ ᱜᱚᱜᱚ ᱵᱟᱵᱟ ᱟᱹᱰᱤ ᱫᱩᱠ ᱠᱚ ᱵᱩᱡᱷᱟᱹᱣ ᱮᱫᱟ, ᱟᱨᱦᱚᱸ ᱟᱵᱚᱨᱮᱱ ᱥᱟᱱᱟᱢ ᱧᱮᱧᱮᱞᱤᱭᱟᱹ ᱵᱚᱭᱦᱟ ᱦᱚᱸ ᱟᱹᱰᱤ ᱫᱩᱠ ᱠᱚ ᱵᱩᱡᱷᱟᱹᱣ ᱮᱫᱟ᱾ ᱟᱨ ᱛᱤᱦᱤᱧ ᱤᱧ ᱟᱹᱰᱤ ᱫᱩᱠ ᱤᱧ ᱵᱩᱡᱷᱟᱹᱣ ᱮᱫᱟ ᱱᱚᱣᱟ ᱤᱭᱟᱹᱛᱮ ᱠᱤ ᱤᱧᱟᱹᱜ ᱵᱟᱹᱲᱤᱡ ᱠᱷᱚᱵᱚᱨ ᱵᱟᱲᱟᱭ ᱠᱟᱛᱮ ᱟᱯᱮ ᱥᱟᱱᱟᱢ ᱧᱮᱧᱮᱞᱤᱭᱟᱹ ᱵᱚᱭᱦᱟ ᱠᱚᱧ ᱫᱩᱠ ᱦᱚᱪᱚ ᱟᱠᱟᱫ ᱯᱮᱭᱟ᱾ ᱚᱱᱟ ᱤᱭᱟᱹᱛᱮ ᱤᱧ ᱢᱚᱱᱮ ᱚᱱᱛᱚᱨ ᱠᱷᱚᱱ ᱟᱯᱮ ᱴᱷᱮᱱ ᱠᱷᱚᱱ ᱤᱠᱟᱹᱧ ᱠᱷᱚᱡᱚᱜᱼᱟ᱾ ᱟᱨ ᱤᱧ ᱟᱹᱰᱤ ᱢᱚᱡᱽ ᱜᱮ ᱛᱟᱵᱚᱱᱟᱹᱧ ᱟᱨ ᱟᱯᱮ ᱦᱚᱸ ᱟᱹᱰᱤ ᱢᱚᱡᱽ ᱛᱮ ᱛᱟᱦᱮᱱ ᱛᱟᱵᱚᱱ ᱯᱮ᱾ ᱢᱟ ᱛᱚᱵᱮ᱾ ᱟᱸᱡᱚᱢ ᱠᱮᱜᱼᱟ ᱯᱮ ᱨᱟᱠᱮᱥ ᱦᱟᱸᱥᱫᱟ ᱛᱟᱹᱠᱤᱱᱟᱜ ᱢᱚᱪᱟ ᱛᱮᱜᱮ ᱠᱤ ᱟᱹᱠᱤᱱ ᱦᱚᱸ ᱟᱹᱰᱤ ᱢᱚᱡᱽ ᱛᱮᱜᱮ ᱢᱮᱱᱟᱜ ᱠᱤᱱᱟ ᱟᱨ ᱟᱯᱮ ᱦᱚᱸ ᱟᱹᱰᱤ ᱢᱚᱡᱽ ᱛᱮᱜᱮ ᱛᱟᱦᱮᱱ ᱯᱮ᱾ ᱟᱨ ᱡᱟᱦᱟᱸ ᱯᱮ ᱟᱸᱡᱚᱢᱮᱜᱼᱟ ᱚᱱᱟ ᱫᱚ ᱡᱚᱛᱚ ᱯᱷᱮᱠ ᱱᱤᱭᱩᱡᱽ ᱠᱟᱱᱟ᱾ ᱮᱱᱠᱷᱟᱱ ᱥᱟᱱᱟᱢ ᱠᱚᱜᱮ ᱟᱯᱮ ᱦᱚᱸ ᱢᱚᱡᱽ ᱛᱮᱜᱮ ᱛᱟᱦᱮᱱ ᱯᱮ᱾ ᱢᱟ ᱛᱚᱵᱮ ᱠᱷᱟᱱ ᱡᱚᱦᱟᱨ᱾ ᱡᱚᱦᱟᱨ᱾